ᱡᱚᱛᱚ ᱠᱚ ᱥᱟᱹᱜᱩᱱ ᱡᱚᱦᱟᱨ᱾ ᱛᱮᱦᱮᱧᱟᱜ ᱵᱷᱤᱰᱤᱭᱳ ᱨᱮ ᱟᱛᱟᱝ ᱮᱫ ᱵᱚᱱ ᱠᱟᱱᱟ᱾ ᱟᱨ ᱛᱮᱦᱮᱧ ᱫᱚ ᱧᱮᱞ ᱛᱤᱭᱳᱜ ᱦᱚᱪᱚ ᱵᱚᱱᱟ ᱠᱚᱞᱚᱱᱤ ᱚᱠᱟ ᱞᱮᱠᱟᱛᱮ ᱵᱟᱸᱫᱷᱟᱣ ᱠᱟᱱᱟ, ᱟᱨ ᱯᱟᱹᱦᱤᱞ ᱠᱚᱞᱚᱱᱤ ᱵᱟᱸᱫᱷᱟᱣ ᱨᱮ ᱚᱠᱟᱴᱟᱜ ᱟᱹᱛᱩ ᱠᱚ, ᱚᱠᱟ ᱟᱹᱛᱩ ᱢᱚᱡᱽ ᱠᱚ ᱵᱮᱱᱟᱣ ᱞᱮᱫᱟ᱾ ᱯᱷᱟᱭᱱᱟᱞᱤ ᱤᱧ ᱫᱚ ᱱᱤᱛᱚᱜ ᱫᱚ ᱴᱷᱟᱹᱠᱩᱨᱯᱩᱨ ᱤᱧ ᱥᱮᱴᱮᱨ ᱠᱮᱫᱟ᱾ ᱟᱨ ᱱᱚᱜᱼᱚᱭ ᱫᱤᱱᱤᱥᱟᱹ ᱫᱷᱤᱨᱤ, ᱱᱚᱣᱟ ᱫᱚ 1881 ᱥᱟᱞ ᱨᱮ ᱱᱚᱰᱮ ᱠᱚᱞᱚᱱᱤ ᱵᱟᱸᱫᱷᱟᱣ ᱞᱮᱱ, ᱚᱱᱟ ᱧᱩᱛᱩᱢ ᱛᱮ ᱫᱤᱱᱤᱥᱟᱹ ᱢᱤᱫᱴᱮᱡ ᱫᱷᱤᱨᱤ ᱠᱚ ᱫᱚᱦᱚ ᱠᱟᱫᱟ᱾ ᱟᱨ ᱱᱚᱰᱮ ᱫᱚ ᱩᱱᱠᱩ ᱥᱟᱦᱮᱵᱽ ᱚᱠᱚᱭ ᱠᱚ ᱱᱚᱣᱟ ᱠᱚᱞᱚᱱᱤ ᱠᱚ ᱵᱟᱸᱫᱷᱟᱣ ᱠᱟᱜ, ᱩᱱᱠᱩ ᱠᱚᱣᱟᱜ ᱯᱷᱳᱴᱳ ᱨᱮ ᱤᱭᱟᱹ ᱫᱚᱦᱚ ᱠᱟᱛᱮᱫ ᱠᱮᱱᱰᱮᱞ ᱠᱚ ᱟᱨ ᱵᱟᱦᱟ ᱠᱚᱠᱚ ᱦᱚᱨᱚᱜᱼᱟ᱾ ᱟᱨ ᱱᱚᱰᱮ ᱦᱚᱸ ᱢᱤᱫᱴᱮᱱ ᱯᱨᱳᱜᱨᱟᱢ ᱦᱩᱭᱩᱜ ᱠᱟᱱᱟ᱾ ᱱᱚᱰᱮ ᱱᱚᱣᱟ ᱯᱨᱳᱜᱨᱟᱢ ᱫᱚ ᱵᱤᱥᱮᱥ ᱠᱟᱭᱛᱮ ᱱᱚᱣᱟ ᱟᱵᱚᱨᱮᱱ SMNC ᱨᱮᱱ ᱠᱚ ᱟᱨᱮᱧᱡᱽ ᱠᱟᱫᱟ ᱟᱨ ᱩᱱᱠᱩ ᱦᱚᱛᱮᱛᱮ ᱱᱚᱰᱮᱱᱟᱜ ᱯᱨᱳᱜᱨᱟᱢ ᱫᱚ ᱦᱩᱭᱩᱜ ᱠᱟᱱᱟ᱾ ᱟᱨ ᱵᱷᱤᱛᱨᱤ ᱥᱮᱫ ᱪᱟᱞᱟᱣ ᱠᱟᱛᱮ ᱛᱷᱚᱲᱟ ᱜᱟᱱ ᱱᱚᱰᱮᱱᱟᱜ ᱡᱷᱟᱞᱟᱠ ᱤᱧ ᱧᱮᱞ ᱦᱚᱪᱚ ᱵᱚᱱᱟ᱾ ᱟᱨ ᱱᱤᱛ ᱱᱚᱰᱮ ᱮᱦᱚᱵᱚᱜ ᱞᱟᱹᱜᱤᱫᱚᱜ ᱠᱟᱱᱟ ᱯᱨᱳᱜᱨᱟᱢ, ᱟᱫᱚ ᱟᱹᱣᱨᱤ ᱮᱦᱚᱵ ᱩᱛᱟᱹᱨᱚᱜᱼᱟ᱾ ᱱᱤᱛᱚᱜ ᱦᱚᱲ ᱦᱤᱡᱩᱜ ᱨᱮᱜᱮ ᱢᱮᱱᱟᱜ ᱠᱚᱣᱟ᱾ ᱟᱨ ᱱᱤᱛᱚᱜ ᱫᱚᱧ ᱨᱩᱣᱟᱹᱲᱚᱜ ᱠᱟᱱ ᱛᱟᱵᱚᱱᱟ ᱚᱸᱰᱮ ᱠᱷᱚᱡ ᱫᱚ᱾ ᱟᱨᱦᱚᱸ ᱢᱤᱫᱴᱷᱮᱱ ᱯᱨᱳᱜᱨᱟᱢ ᱠᱚ ᱮᱨᱮᱧᱡᱽ ᱠᱟᱫᱟ, ᱟᱫᱚ ᱚᱸᱰᱮᱧ ᱧᱮᱞ ᱦᱚᱪᱚ ᱵᱚᱱᱟ ᱚᱱᱟ ᱨᱮᱭᱟᱜ ᱡᱷᱟᱞᱟᱠ ᱫᱚ᱾ ᱟᱫᱚ ᱫᱮ ᱵᱷᱤᱰᱤᱭᱳ ᱨᱮ ᱚᱱᱠᱟ ᱜᱮ ᱡᱚᱲᱟᱣ ᱛᱟᱦᱮᱱ ᱯᱮ, ᱟᱨ ᱱᱚᱣᱟ ᱵᱷᱤᱰᱤᱭᱳ ᱡᱟᱫᱟ ᱠᱷᱚᱱ ᱡᱟᱫᱟ ᱥᱮᱭᱟᱨ ᱛᱟᱵᱚᱱ ᱯᱮ, ᱞᱟᱭᱤᱠ ᱛᱟᱵᱚᱱ ᱯᱮ, ᱟᱨ ᱥᱟᱵᱥᱠᱨᱟᱭᱤᱵ ᱛᱟᱵᱚᱱ ᱯᱮ᱾ ᱟᱯᱮ ᱠᱚᱣᱟᱜ ᱢᱤᱫᱴᱮᱡ ᱥᱟᱵᱥᱠᱨᱟᱭᱤᱵ ᱜᱮ ᱟᱞᱮ ᱢᱚᱱ ᱨᱮ ᱤᱭᱩᱴᱩᱵᱟᱨ ᱠᱚ ᱢᱚᱡᱽ ᱞᱮ ᱵᱩᱡᱷᱟᱹᱣᱟ, ᱟᱨ ᱠᱚᱢᱮᱱᱴ ᱠᱟᱛᱮ ᱵᱩᱜᱤ ᱵᱟᱹᱲᱤᱡ ᱞᱟᱹᱭ ᱛᱟᱵᱚᱱ ᱯᱮ, ᱪᱮᱫ ᱞᱮᱠᱟ ᱯᱮ ᱧᱮᱞ ᱠᱮᱫᱟ ᱢᱮᱱᱛᱮ᱾ ᱢᱟ ᱛᱚᱵᱮ ᱵᱷᱤᱰᱤᱭᱳ ᱨᱮ ᱟᱨᱦᱚᱸ ᱡᱚᱲᱟᱣ ᱛᱟᱦᱮᱱ ᱯᱮ᱾ ᱯᱷᱟᱭᱱᱟᱞᱤ ᱤᱧ ᱥᱮᱴᱮᱨ ᱠᱮᱫᱟ ᱱᱚᱣᱟ ᱠᱮᱨᱟᱯᱩᱨ ᱡᱩᱰᱟᱹᱥᱤ ᱜᱟᱲ᱾ ᱱᱚᱣᱟ ᱱᱚᱰᱮ ᱦᱚᱸ ᱚᱱᱠᱟ ᱜᱮ ᱞᱟᱦᱟ ᱛᱮᱭᱟᱜ ᱵᱷᱤᱰᱤᱭᱳ ᱨᱮᱵᱚᱱ ᱧᱮᱞ ᱞᱮᱫ ᱜᱮᱭᱟ, ᱞᱟᱹᱭᱟᱫ ᱵᱚᱱ ᱛᱟᱦᱮᱱᱟ ᱛᱟᱞᱟᱨᱮ ᱯᱮᱭᱟ ᱢᱩᱴᱷᱟᱹᱱ ᱫᱚᱦᱚ, ᱯᱷᱳᱴᱳ ᱫᱚᱦᱚᱭ ᱞᱟᱹᱜᱤᱫ ᱢᱮᱱᱟᱜᱼᱟ᱾ ᱟᱨ ᱚᱸᱰᱮ ᱫᱚ ᱠᱮᱨᱟᱯ ᱯᱟᱯᱟ ᱟᱨ ᱥᱤᱨᱟᱹᱢ ᱱᱩᱠᱩ ᱠᱚᱣᱟᱜ ᱯᱷᱳᱴᱳ ᱠᱚ ᱫᱚᱦᱚ ᱠᱟᱜᱼᱟ᱾ ᱟᱨ ᱯᱷᱳᱴᱳ ᱫᱚᱦᱚ ᱠᱟᱛᱮᱫ ᱚᱸᱰᱮ ᱠᱚ ᱰᱚᱵᱚᱜ ᱟᱜ ᱠᱟᱱ ᱛᱟᱦᱮᱱᱟ, ᱥᱮᱵᱟᱣᱟᱜ ᱠᱟᱱ ᱛᱟᱦᱮᱱᱟᱠᱚ ᱡᱚᱦᱟᱨ᱾ ᱚᱱᱟᱨᱮ ᱢᱟᱞᱟ ᱠᱚ ᱦᱚᱸᱠᱚ ᱦᱚᱨᱚᱜ ᱠᱟᱣᱫᱟ᱾ ᱟᱨ ᱱᱤᱭᱟᱹ ᱛᱟᱭᱱᱚᱢ ᱱᱚᱛᱮ ᱵᱷᱤᱛᱨᱤ ᱥᱮᱫ ᱫᱚᱠᱟᱱ ᱠᱚ ᱢᱮᱱᱟᱜᱼᱟ᱾ ᱟᱫᱚ ᱫᱮᱞᱟ ᱚᱸᱰᱮ ᱛᱷᱚᱲᱟ ᱜᱟᱱ ᱚᱱᱛᱮ ᱵᱚᱱ ᱧᱮᱞ ᱠᱟᱜ ᱞᱮᱜᱮ ᱟᱨ ᱩᱱᱠᱩ ᱠᱚᱵᱚᱱ ᱠᱩᱞᱤ ᱠᱚᱣᱟ ᱪᱮᱫ ᱞᱮᱠᱟ ᱠᱚ ᱫᱟᱢ ᱠᱟᱣᱫᱟ ᱟᱨ ᱪᱮᱫ ᱞᱮᱠᱟ, ᱛᱤᱱᱟᱹᱜ ᱫᱟᱢ ᱨᱮᱭᱟᱜ ᱢᱮᱱᱟᱜᱼᱟ, ᱠᱚᱢ ᱥᱮᱫ ᱟᱨ ᱰᱷᱮᱨ ᱥᱮᱫ, ᱚᱱᱟ ᱠᱚᱵᱚᱱ ᱠᱩᱞᱤᱭᱮᱭᱟ᱾ ᱪᱮᱫ ᱞᱮᱠᱟᱢ ᱫᱟᱢ ᱠᱟᱣᱫᱟ? ᱡᱮᱢᱚᱱ ᱡᱚᱛᱚᱣᱟᱜ ᱨᱮᱠᱚ ᱞᱟᱦᱟ ᱫᱟᱲᱮᱭᱟᱜ᱾ ᱟᱨ ᱱᱟᱥᱮ ᱞᱮᱠᱟᱛᱮ ᱥᱟᱶ ᱥᱟᱶᱛᱮ ᱥᱚᱢᱟᱡᱽ ᱟᱨ ᱟᱢᱟᱜ, ᱟᱛᱳ ᱜᱷᱟᱨᱚᱸᱡᱽ ᱟᱨ ᱢᱤᱢᱤᱫᱟᱜ ᱫᱚ ᱡᱮᱢᱚᱱ ᱵᱚᱱ ᱵᱮᱱᱟᱣ ᱨᱟᱠᱟᱵ ᱫᱟᱲᱮᱭᱟᱜ᱾ ᱟᱫᱚ ᱱᱤᱭᱟᱹ ᱚᱠᱛᱮ ᱨᱮ ᱟᱵᱚ ᱨᱟᱹᱥᱠᱟᱹ ᱦᱚᱪᱚ ᱵᱚᱱ ᱞᱟᱹᱜᱤᱫ ᱱᱚᱰᱮ ᱫᱚ ᱯᱟᱹᱦᱤᱞ ᱫᱷᱟᱣ ᱟᱹᱜᱩᱭᱮᱫᱟ ᱥᱮ? ᱢᱤᱫ ᱵᱟᱨ ᱥᱮᱨᱮᱧ ᱠᱚ ᱢᱮᱱᱟᱜ ᱠᱚ ᱛᱟᱵᱚᱱᱟ᱾ ᱟᱨ ᱪᱟᱞᱟᱣᱮᱱ ᱵᱚᱪᱷᱚᱨ ᱢᱚᱨᱱᱟᱭ ᱨᱮᱢ ᱤᱫᱤ ᱞᱮᱫᱟ ᱥᱮ ᱵᱟᱝ? ᱮᱱᱮᱡᱚᱜᱼᱟ᱾ ᱟᱫᱚ ᱚᱱᱟ ᱤᱭᱟᱹᱛᱮ ᱟᱹᱠᱷᱨᱤᱧ ᱠᱚ ᱪᱮᱫ ᱞᱮᱠᱟ ᱟᱹᱠᱷᱨᱤᱧ ᱞᱮᱱᱟ? ᱢᱚᱡᱽ ᱜᱮ? ᱢᱟᱱ ᱢᱟᱱᱚᱛ ᱥᱮᱞᱮᱫ ᱱᱚᱣᱟ ᱡᱤᱭᱟᱹᱰᱟᱸᱜᱟ ᱨᱮᱱ ᱦᱟᱯᱲᱟᱢ ᱢᱟᱦᱟᱥᱚᱭ ᱢᱤᱠᱟᱭᱤᱞ ᱢᱩᱨᱢᱩ ᱵᱷᱚᱞᱮᱱᱴᱤᱭᱟᱨ, ᱟᱵᱮᱱ ᱛᱷᱚᱲᱟ ᱜᱟᱱ ᱞᱟᱹᱭ ᱵᱮᱱ, ᱟᱵᱮᱱ ᱫᱚ ᱚᱠᱟ ᱠᱷᱚᱡ ᱠᱟᱱᱟ ᱵᱮᱱ? ᱦᱤᱡᱩᱜ᱾ ᱥᱩᱯᱩᱨ᱾ ᱟᱨ ᱟᱢᱴᱟᱜ ᱫᱚ? ᱪᱮᱫ ᱞᱮᱠᱟ ᱵᱮᱱ ᱟᱹᱭᱠᱟᱹᱣ ᱮᱫᱟ ᱯᱨᱳᱜᱨᱟᱢ ᱨᱮ? ᱨᱟᱹᱥᱠᱟᱹ ᱜᱮ᱾ ᱫᱮᱞᱟ ᱱᱤᱭᱟᱹ ᱚᱠᱛᱮ ᱨᱮ ᱟᱵᱚᱨᱮᱱ ᱪᱟᱞᱟᱣᱮᱱ ᱵᱚᱪᱷᱚᱨ ᱢᱚᱨᱱᱟᱭ ᱨᱮ ᱦᱩᱭ ᱞᱮᱱ, ᱩᱱ ᱨᱮᱦᱚᱸ ᱵᱷᱚᱞᱮᱱᱴᱤᱭᱟᱨ ᱵᱮᱱ ᱛᱟᱦᱮᱸ ᱠᱟᱱᱟ? ᱢᱟᱱᱚᱛᱟᱱ ᱯᱤ ᱪᱳᱣᱫᱷᱩᱨᱤ ᱱᱩᱭ ᱵᱚᱱ ᱟᱛᱟᱝ ᱫᱟᱨᱟᱢᱮᱭᱟ, ᱡᱚᱛᱚ ᱵᱚᱱ ᱛᱷᱟᱭᱚᱭᱟ᱾ ᱟᱨᱦᱚᱸ ᱱᱚᱛᱮ ᱧᱚᱜ ᱨᱮ ᱢᱤᱫᱴᱮᱡ ᱫᱚᱠᱟᱱ ᱢᱮᱱᱟᱜᱼᱟ, ᱚᱸᱰᱮ ᱦᱚᱸ ᱠᱤᱪᱨᱤᱡ ᱠᱚ ᱫᱚᱠᱟᱱ ᱟᱠᱟᱫᱼᱟ, ᱞᱩᱝᱜᱤ ᱯᱟᱹᱧᱪᱤ᱾ ᱱᱚᱸᱰᱮ ᱦᱚᱸ ᱛᱷᱚᱲᱟ ᱵᱚᱱ ᱠᱩᱞᱤ ᱠᱚᱣᱟ ᱪᱮᱫ ᱞᱮᱠᱟ ᱱᱚᱸᱰᱮ ᱟᱠᱚᱣᱟᱜ ᱫᱟᱢ ᱪᱮᱫ ᱞᱮᱠᱟ ᱠᱚ ᱫᱟᱢ ᱠᱟᱣᱫᱟ᱾ ᱟᱨ ᱛᱷᱚᱲᱟ ᱜᱟᱱ ᱞᱟᱹᱭ ᱠᱚᱵᱚᱱ, ᱫᱚᱨᱥᱚᱠ ᱠᱚ ᱞᱟᱹᱭ ᱠᱚᱵᱚᱱ ᱥᱮ ᱪᱮᱫ ᱞᱮᱠᱟ ᱯᱮ ᱫᱟᱢ ᱠᱟᱣᱫᱟ ᱞᱩᱝᱜᱤ ᱯᱟᱹᱧᱪᱤ ᱠᱚ? ᱟᱭᱢᱟ ᱞᱮᱠᱟᱱ ᱫᱟᱢ ᱨᱮᱭᱟᱜ ᱢᱮᱱᱟᱜᱼᱟ᱾ ᱦᱮᱸ, ᱠᱚᱢ ᱥᱮᱫ ᱫᱚ ᱛᱤᱱᱟᱹᱜ? ᱠᱚᱢ ᱥᱮᱫ ᱫᱚ 600 ᱴᱟᱠᱟ᱾ ᱟᱨ ᱰᱷᱮᱨ ᱥᱮᱫ? ᱰᱷᱮᱨ ᱥᱮᱫ ᱫᱚ ᱢᱮᱱᱟᱜᱼᱟ ᱫᱩᱭ ᱟᱲᱟᱭ᱾ ᱟᱲᱟᱭ, ᱫᱩᱭ ᱟᱲᱟᱭ᱾ ᱟᱵᱮᱱ ᱵᱮᱱ ᱟᱸᱡᱚᱢ ᱠᱮᱫᱟ, ᱠᱚᱢ ᱥᱮᱫ ᱫᱚ 600 ᱴᱟᱠᱟ ᱟᱨ ᱰᱷᱮᱨ ᱥᱮᱫ ᱫᱚ 2 ᱠᱷᱚᱱ 250, 2500 ᱴᱟᱠᱟ ᱫᱷᱟᱹᱨᱤᱡ ᱨᱮᱭᱟᱜ ᱢᱮᱱᱟᱜᱼᱟ ᱞᱩᱝᱜᱤ ᱯᱟᱹᱧᱪᱤ᱾ ᱟᱫᱚ ᱡᱟᱦᱟᱸᱭ ᱠᱚ ᱡᱩᱫᱤ ᱠᱤᱨᱤᱧ ᱨᱮᱭᱟᱜ ᱢᱮᱱᱟᱜ ᱠᱷᱟᱡ ᱫᱚ ᱯᱚᱭᱥᱟ ᱵᱚᱱ ᱥᱚᱸᱜᱮ ᱛᱚᱨᱟᱭᱟ᱾ ᱛᱤᱱᱟᱹᱜ ᱠᱟᱛᱮ ᱦᱟᱴᱟᱜ ᱫᱚᱢ ᱫᱟᱢ ᱠᱟᱫᱟ? ᱛᱷᱚᱲᱟ ᱜᱟᱱ ᱞᱟᱹᱭ ᱵᱚᱱ᱾ 150᱾ ᱟᱨ ᱠᱷᱟᱹᱪᱞᱟᱹᱜ ᱠᱚᱫᱚ? ᱠᱷᱟᱹᱪᱞᱟᱹᱜ 110᱾ ᱴᱷᱤᱠ ᱜᱮᱭᱟ᱾ ᱟᱨ ᱱᱚᱸᱰᱮ ᱫᱚ ᱪᱮᱫ ᱠᱚᱯᱮ ᱫᱚᱠᱟᱱ ᱠᱟᱜᱼᱟ? ᱠᱟᱡᱟᱠ ᱧᱚᱜ ᱞᱟᱹᱭ ᱢᱮ᱾ ᱟᱨ ᱟᱨᱦᱚᱸ ᱞᱟᱦᱟ ᱧᱚᱜ ᱱᱚᱰᱮ ᱵᱚᱱ ᱧᱮᱞ ᱫᱟᱲᱮᱭᱟᱜ ᱠᱟᱱᱟ, ᱱᱚᱰᱮ ᱫᱚ ᱨᱤᱝ ᱪᱟᱯᱟᱫ ᱪᱟᱞᱟᱜ ᱠᱟᱱᱟ᱾ ᱱᱚᱣᱟ ᱠᱷᱮᱞᱟ ᱫᱚ ᱚᱱᱟ ᱨᱤᱝ ᱵᱷᱚᱨᱟᱣ ᱡᱟᱹᱨᱩᱲᱟ᱾ ᱚᱱᱟ ᱠᱚ ᱫᱚᱦᱚ ᱠᱟᱜᱼᱟ, ᱞᱟᱹᱰᱩ ᱢᱮᱱᱟᱜᱼᱟ, ᱯᱚᱭᱥᱟ ᱢᱮᱱᱟᱜᱼᱟ, ᱥᱟᱵᱚᱱ ᱢᱮᱱᱟᱜᱼᱟ, ᱟᱨ ᱟᱭᱢᱟ ᱞᱮᱠᱟᱱᱟᱜ ᱠᱚ ᱫᱚᱦᱚ ᱠᱟᱜᱼᱟ᱾ ᱟᱫᱚ ᱱᱚᱣᱟ ᱨᱤᱝ ᱛᱮ ᱚᱱᱟ ᱚᱠᱟᱴᱟᱜ ᱚᱱᱟᱨᱮ ᱵᱚᱞᱚᱜᱼᱟ, ᱚᱱᱟᱜᱮ ᱩᱱᱤ ᱫᱚᱭ ᱧᱟᱢᱟ᱾ ᱟᱫᱚ ᱱᱩᱭ ᱵᱟᱹᱵᱩ ᱠᱚᱲᱟᱴᱟᱜ ᱟᱹᱰᱤ ᱠᱟᱡᱟᱠᱮ ᱠᱩᱨᱩᱢᱩᱴᱩ ᱟᱠᱟᱫ ᱛᱟᱵᱚᱱᱟ, ᱪᱟᱯᱟᱫ ᱫᱟᱭ᱾ ᱟᱨ ᱱᱤᱛ ᱫᱷᱟᱹᱨᱤᱡ ᱛᱮ ᱵᱟᱭ ᱡᱚᱥ ᱠᱟᱫᱟ᱾ ᱟᱨ ᱱᱚᱣᱟ ᱫᱚ ᱟᱹᱰᱤ ᱤᱭᱟᱹ ᱦᱚᱲᱟᱱ ᱜᱮᱠᱚ ᱡᱚᱥ ᱫᱟᱲᱮᱭᱟᱜᱼᱟ ᱟᱨ ᱠᱚ ᱵᱷᱚᱨᱟᱣ ᱫᱟᱲᱮᱭᱟᱜᱼᱟ᱾ ᱟᱨ ᱱᱚᱰᱮ ᱫᱚ ᱞᱩᱝᱜᱤ ᱯᱟᱹᱧᱪᱤ ᱫᱚᱠᱟᱱ᱾ ᱟᱨ ᱛᱷᱚᱲᱟ ᱜᱟᱱ ᱵᱚᱱ ᱠᱩᱞᱤᱭᱮᱭᱟ, ᱞᱩᱝᱜᱤ ᱯᱟᱹᱧᱪᱤ ᱵᱟᱞᱟ, ᱪᱮᱫ ᱞᱮᱠᱟᱢ ᱫᱟᱢ ᱠᱟᱣᱫᱟ? ᱞᱟᱹᱭ ᱛᱟᱵᱚᱱ ᱢᱮ ᱛᱷᱚᱲᱟ ᱜᱟᱱ᱾ ᱠᱤᱪᱨᱤᱡ ᱵᱤᱥᱚᱭ ᱛᱮ ᱫᱟᱢ ᱫᱚ ᱡᱩᱫᱟᱹ ᱡᱩᱫᱟᱹ ᱠᱤᱪᱨᱤᱡ ᱡᱩᱫᱟᱹ ᱫᱟᱢ᱾ ᱮᱱ ᱨᱮᱦᱚᱸ ᱛᱤᱱᱟᱹᱜ, ᱠᱚᱢ ᱥᱮᱫ ᱛᱤᱱᱟᱹᱜ ᱫᱟᱢ ᱨᱮᱭᱟᱜ ᱢᱮᱱᱟᱜᱼᱟ? ᱠᱚᱢ ᱥᱮᱫ ᱢᱮᱱᱟᱜᱼᱟ 500 ᱴᱟᱠᱟ᱾ ᱟᱨ ᱰᱷᱮᱨ ᱥᱮᱫ ᱫᱚ? ᱰᱷᱮᱨ ᱥᱮᱫ 1500᱾ ᱛᱚᱵᱮ ᱵᱚᱱ ᱟᱸᱡᱚᱢ ᱠᱮᱫᱟ, ᱱᱩᱭ ᱫᱚᱭ ᱞᱟᱹᱭ ᱠᱮᱫᱟ ᱠᱚᱢ ᱥᱮᱫ 500 ᱟᱨ ᱰᱷᱮᱨ ᱥᱮᱫ ᱫᱚ 1500 ᱨᱮᱭᱟᱜ ᱢᱮᱱᱟᱜᱼᱟ ᱱᱩᱭ ᱴᱷᱮᱡ ᱫᱚ ᱞᱩᱝᱜᱤ ᱯᱟᱹᱧᱪᱤ᱾ ᱟᱫᱚ ᱱᱩᱭ ᱴᱷᱮᱡ ᱦᱚᱸᱵᱚᱱ ᱠᱤᱨᱤᱧ ᱫᱟᱲᱮᱭᱟᱜᱼᱟ᱾ ᱡᱮᱢᱚᱱ ᱟᱨᱦᱚᱸ ᱨᱟᱹᱥᱠᱟᱹ ᱨᱮᱭᱟᱜ ᱠᱟᱛᱷᱟ, ᱥᱟᱱᱛᱟᱞᱤ ᱯᱟᱹᱨᱥᱤ ᱛᱮ ᱨᱮ ᱟᱨᱦᱚᱸ ᱱᱚᱰᱮ ᱟᱵᱚᱨᱮᱱ ᱨᱳᱢᱤᱭᱳ ᱫᱟᱥ, ᱨᱳᱢᱤᱭᱳ ᱵᱟᱥᱠᱮ ᱟᱨ ᱢᱤᱨᱮᱱᱰᱟ ᱫᱟᱥ ᱛᱟᱹᱠᱤᱱ ᱠᱤᱱ ᱦᱮᱡ ᱠᱟᱱᱟ᱾ ᱱᱩᱠᱤᱱ ᱱᱩᱭ ᱟᱵᱚᱨᱮᱱ ᱫᱤᱫᱤ ᱟᱜᱟ ᱯᱟᱹᱧᱪᱤ ᱛᱮᱭ ᱟᱛᱟᱝ ᱫᱟᱨᱟᱢᱮᱫ ᱠᱤᱱ ᱠᱟᱱᱟ᱾ ᱟᱫᱚ ᱢᱤᱨᱮᱱᱰᱟ ᱫᱤᱫᱤ ᱫᱚ ᱟᱹᱰᱤ ᱠᱟᱡᱟᱠ ᱮ ᱞᱟᱸᱡᱟᱜ ᱠᱟᱱᱟ, ᱦᱟᱱᱛᱮ ᱱᱟᱛᱮ ᱠᱚᱭᱚᱜ ᱵᱟᱲᱟᱭᱮᱫᱟ, ᱠᱮᱢᱮᱨᱟ ᱤᱫᱤ ᱠᱟᱱᱟ ᱠᱚ ᱟᱨ ᱯᱷᱳᱴᱳ ᱦᱚᱸᱠᱚ ᱯᱷᱳᱴᱳ ᱤᱫᱤ ᱠᱟᱱᱟ᱾ ᱚᱱᱟᱛᱮ ᱟᱨ ᱱᱟᱣᱟ ᱯᱟᱹᱦᱤᱞ ᱜᱮ ᱫᱷᱟᱣ ᱜᱮ ᱯᱟᱥᱮᱡ ᱱᱚᱰᱮ ᱦᱮᱡ ᱠᱟᱱᱟ, ᱟᱨ ᱞᱟᱦᱟᱛᱮ ᱱᱚᱰᱮ ᱫᱚ ᱵᱟᱝ ᱦᱩᱭ ᱵᱟᱲᱟᱣ ᱠᱟᱱᱟ᱾ ᱡᱟᱹᱨᱩᱲ ᱜᱮ ᱱᱚᱣᱟ ᱠᱚᱞᱚᱱᱤ ᱨᱮ ᱵᱟᱥᱟ ᱟᱠᱟᱱ ᱟᱫᱚ ᱱᱩᱭ ᱫᱤᱫᱤ ᱩᱱᱠᱤᱱᱮ ᱠᱩᱞᱤᱭᱮᱫ ᱠᱤᱱᱟ ᱵᱩᱜᱤ ᱡᱩᱫᱟᱹ ᱠᱚ, ᱪᱮᱫ ᱞᱮᱠᱟ ᱵᱮᱱ ᱦᱮᱡ ᱮᱱᱟ? ᱮᱵᱷᱮᱱ ᱦᱩᱭᱩᱜᱼᱟ ᱥᱮᱵᱚᱱ ᱞᱟᱦᱟᱱᱛᱤ ᱤᱫᱤ ᱫᱟᱲᱮᱭᱟᱜᱼᱟ᱾ ᱟᱨ ᱢᱮᱛᱟ ᱠᱤᱱᱟ ᱱᱚᱝᱠᱟ ᱜᱮ ᱦᱮᱡ ᱵᱟᱲᱟᱜ ᱵᱮᱱ ᱟᱨᱦᱚᱸ ᱟᱞᱮᱭᱟᱜ ᱯᱨᱳᱜᱨᱟᱢ ᱨᱮ᱾ ᱟᱹᱰᱤ ᱢᱚᱡᱽ᱾ ᱜᱮᱴ ᱴᱷᱮᱡ ᱫᱚ ᱱᱩᱠᱤᱱ ᱨᱳᱢᱤᱭᱳ ᱫᱟ ᱛᱟᱹᱠᱤᱱ ᱥᱚᱸᱜᱮ ᱛᱮ ᱯᱷᱳᱴᱳ ᱥᱮᱞᱯᱷᱤ ᱪᱟᱞᱟᱜ ᱠᱟᱱᱟ᱾ ᱟᱨ ᱵᱷᱚᱞᱮᱱᱴᱤᱭᱟᱨ ᱠᱚᱫᱚ ᱯᱩᱨᱟᱹ ᱵᱮᱥᱛᱚ ᱨᱮ ᱢᱮᱱᱟᱜ ᱠᱚᱣᱟ, ᱩᱱᱠᱤᱱ ᱛᱩᱞᱩᱡ ᱯᱷᱳᱴᱳ ᱠᱚ ᱨᱟᱠᱟᱵᱚᱜ ᱠᱟᱱᱟ᱾ ᱟᱨ ᱤᱧ ᱦᱚᱸ ᱥᱟᱶᱛᱮᱧ ᱯᱷᱳᱴᱳᱭᱮᱱᱟ ᱨᱳᱢᱤᱭᱳ ᱫᱟ ᱥᱚᱸᱜᱮ ᱛᱮ᱾ ᱧᱮᱞ ᱞᱮᱫ ᱜᱮᱭᱟ ᱵᱚᱱ ᱵᱷᱤᱰᱤᱭᱳ ᱨᱮᱭᱟᱜ ᱛᱷᱟᱢᱵᱱᱮᱞ ᱨᱮ᱾ ᱟᱨ ᱫᱤᱫᱤ ᱦᱚᱸ ᱥᱚᱸᱜᱮ ᱦᱚᱸ ᱟᱹᱰᱤ ᱟᱭᱢᱟ ᱦᱚᱲ ᱠᱚ ᱥᱮᱞᱯᱷᱤᱜ ᱠᱟᱱᱟ ᱟᱨ ᱟᱹᱰᱤ ᱠᱩᱥᱤ ᱨᱟᱹᱥᱠᱟᱹᱭ ᱟᱹᱭᱠᱟᱹᱣ ᱮᱫᱟ ᱱᱚᱰᱮ ᱦᱮᱡ ᱠᱟᱛᱮ᱾